ᱤᱥᱥᱚᱨᱮ ᱥᱟᱨᱦᱟᱣ ᱠᱚᱜ ᱢᱟ, ᱮᱛᱮᱫ ᱩᱱᱤᱭᱟᱜ ᱫᱩᱞᱟᱹᱲ ᱟᱨ ᱩᱱᱤᱭᱟᱜ ᱫᱟᱭᱟ ᱫᱚ ᱟᱵᱚ ᱡᱚᱛᱚ ᱵᱚᱭᱦᱟ ᱢᱤᱥᱨᱟ ᱠᱚ ᱩᱯᱚᱨ ᱛᱮ ᱛᱤᱦᱤᱧ ᱦᱚᱸ ᱢᱮᱱᱟᱜ ᱛᱟᱭᱟ᱾ ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱡ ᱟᱹᱰᱤ ᱠᱷᱟᱹᱱᱫᱽᱨᱤᱧ ᱫᱩᱞᱟᱹᱲ ᱛᱮ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱵᱚᱭᱦᱟ ᱢᱤᱥᱨᱟ ᱠᱚᱧ ᱟᱛᱟᱝ ᱫᱟᱨᱟᱢᱮᱫ ᱯᱮ ᱠᱟᱱᱟ᱾ ᱤᱧ ᱟᱨ ᱤᱧᱟᱹᱜ ᱴᱤᱢ ᱥᱮᱡ ᱠᱷᱚᱡ ᱟᱯᱮ ᱡᱚᱛᱚ ᱠᱚ ᱡᱤᱥᱩ ᱢᱟᱨᱟᱝ᱾ ᱛᱚᱵᱮ ᱛᱤᱦᱤᱧᱟᱜ ᱵᱷᱤᱰᱤᱭᱳ ᱨᱮᱢ ᱵᱟᱰᱟᱭᱟ ᱥᱤᱨᱢᱟ ᱨᱮᱭᱟᱜ ᱡᱤᱱᱤᱥ ᱠᱚᱫᱚ ᱪᱮᱫ ᱠᱟᱱᱟ, ᱢᱮᱛᱟᱜ ᱢᱮ ᱥᱣᱚᱨᱜᱤᱭᱚ ᱵᱚᱥᱛᱩ ᱫᱚ ᱪᱮᱫ ᱠᱟᱱᱟ, ᱟᱨ ᱚᱱᱟ ᱧᱟᱢ ᱞᱟᱹᱜᱤᱫ ᱛᱤᱦᱤᱧ ᱢᱟᱹᱥᱤᱦᱤ ᱵᱚᱭᱦᱟ ᱢᱤᱥᱨᱟ ᱠᱚ ᱪᱮᱫ ᱪᱤᱠᱟᱭ ᱦᱩᱭᱩᱜ ᱠᱟᱱ ᱛᱟᱠᱚᱣᱟ, ᱥᱮ ᱟᱥᱚᱞ ᱫᱟᱹᱭᱤᱠ ᱠᱟᱹᱢᱤ ᱫᱚ ᱪᱮᱫ ᱠᱟᱱᱟ, ᱡᱮ ᱠᱤ ᱥᱤᱨᱢᱟ ᱨᱮᱭᱟᱜ ᱡᱤᱱᱤᱥ ᱠᱚ ᱟᱢᱮᱢ ᱧᱟᱢ ᱫᱟᱲᱮᱭᱟᱜ᱾ ᱢᱤᱫᱴᱤᱡ ᱢᱟᱹᱥᱤᱦᱤ ᱵᱚᱭᱦᱟ ᱢᱤᱥᱨᱟ ᱟᱥᱚᱞ ᱫᱟᱹᱭᱤᱠ ᱠᱟᱹᱢᱤ ᱪᱮᱫ ᱠᱟᱱᱟ, ᱱᱚᱣᱟ ᱵᱟᱵᱚᱛ ᱨᱮ ᱟᱢ ᱯᱩᱥᱴᱟᱹᱣ ᱛᱮ ᱤᱥᱥᱚᱨᱟᱜ ᱠᱟᱛᱷᱟ ᱫᱷᱚᱨᱚᱢ ᱥᱟᱥᱛᱚᱨ ᱵᱟᱭᱵᱮᱞ ᱠᱷᱚᱡ ᱵᱚᱱ ᱵᱟᱰᱟᱭᱟ᱾ ᱤᱧᱤᱧ ᱞᱟᱹᱭ ᱵᱚᱱᱟ, ᱚᱱᱟ ᱤᱭᱟᱹᱛᱮ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱟᱨ ᱢᱩᱪᱟᱹᱫ ᱦᱟᱹᱵᱤᱡ ᱧᱮᱞ ᱢᱮ, ᱡᱮᱢᱚᱱ ᱟᱢ ᱦᱚᱸ ᱤᱥᱥᱚᱨᱟᱜ ᱠᱟᱛᱷᱟ ᱠᱚᱢ ᱵᱟᱰᱟᱭ ᱫᱟᱲᱮᱭᱟᱜ ᱟᱨ ᱯᱩᱥᱴᱟᱹᱣ ᱛᱮ ᱟᱢᱮᱢ ᱵᱩᱡᱽ ᱥᱤᱨᱢᱟ ᱨᱮᱭᱟᱜ ᱡᱤᱱᱤᱥ ᱠᱚᱫᱚ ᱪᱮᱫ ᱠᱟᱱᱟ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ, ᱱᱚᱣᱟ ᱴᱤᱢ ᱵᱟᱢ ᱥᱟᱵᱥᱠᱨᱟᱭᱤᱵ ᱠᱟᱜᱼᱟ, ᱱᱚᱣᱟ ᱨᱮ ᱵᱟᱢ ᱥᱮᱞᱮᱫ ᱠᱟᱱᱟ, ᱢᱟ ᱥᱟᱵᱥᱠᱨᱟᱭᱤᱵ ᱢᱮ ᱟᱨ ᱚᱱᱮ ᱵᱮᱞ ᱟᱭᱠᱚᱱ ᱵᱟᱴᱚᱱ ᱢᱮᱱᱟᱜ, ᱚᱱᱟ ᱫᱚ ᱚᱞ ᱨᱮ ᱥᱤᱞᱮᱠᱴ ᱠᱟᱢ, ᱡᱮᱢᱚᱱ ᱵᱷᱤᱰᱤᱭᱳ ᱟᱯᱞᱳᱰ ᱛᱚᱨᱟ ᱟᱢ ᱴᱷᱮᱡ ᱥᱮᱱ ᱜᱚᱫᱚᱜ ᱟᱨ ᱟᱢ ᱦᱚᱸ ᱤᱥᱥᱚᱨᱟᱜ ᱠᱟᱛᱷᱟ ᱛᱩᱞᱩᱡ ᱡᱚᱲᱟᱣ ᱠᱟᱛᱮ ᱡᱤᱭᱚᱱ ᱨᱮ ᱡᱤᱣᱤ ᱡᱩᱰᱟᱹᱥᱤ ᱟᱨ ᱨᱟᱹᱥᱠᱟᱹ ᱟᱨ ᱥᱟᱱᱛᱤ ᱥᱩᱞᱩᱠ ᱟᱢᱮᱢ ᱦᱟᱢᱮᱴ ᱡᱚᱝ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱯᱮ ᱢᱤᱢᱤᱫ ᱵᱚᱭᱦᱟ ᱢᱤᱥᱨᱟ ᱠᱚ ᱞᱟᱹᱜᱤᱫ ᱛᱤᱦᱤᱧ ᱫᱚ ᱛᱤᱱᱟᱹᱜ ᱱᱚᱢᱵᱚᱨ ᱨᱮᱯᱮ ᱥᱚᱢᱯᱚᱨᱠᱚᱜᱼᱟ, ᱱᱚᱜᱼᱚᱭ ᱪᱚᱴ ᱨᱮ ᱧᱮᱞᱚᱜ ᱠᱟᱱ ᱱᱚᱣᱟ ᱱᱚᱢᱵᱚᱨ ᱨᱮ ᱥᱮ ᱯᱷᱳᱱ ᱠᱟᱛᱮ ᱯᱮ ᱞᱟᱹᱭ ᱠᱟᱜᱼᱟ, ᱟᱯᱮ ᱡᱚᱛᱚ ᱠᱚ ᱞᱟᱹᱜᱤᱫ ᱞᱮ ᱥᱤᱧ ᱧᱤᱫᱟᱹ ᱞᱮ ᱠᱚᱭ ᱡᱚᱝ ᱫᱟ᱾ ᱟᱨ ᱛᱤᱦᱤᱧ ᱛᱤᱱᱟᱹᱜ ᱵᱷᱤᱰᱤᱭᱳ ᱯᱮ ᱧᱮᱞᱮᱫ ᱠᱟᱱ, ᱟᱯᱮ ᱡᱚᱛᱚ ᱠᱚ ᱦᱚᱸ ᱠᱚᱭ ᱡᱚᱝ ᱨᱮᱞᱮ ᱫᱤᱥᱟᱹᱭᱮᱫ ᱯᱮ ᱠᱟᱱᱟ, ᱡᱮᱢᱚᱱ ᱤᱥᱥᱚᱨ ᱵᱟᱵᱟ ᱫᱚ ᱟᱯᱮ ᱫᱟᱭᱟ ᱯᱮ ᱟᱨᱮ ᱵᱷᱚᱨ ᱯᱮ᱾ ᱟᱫᱚ ᱵᱟᱝ ᱵᱤᱞᱚᱢ ᱠᱟᱛᱮ ᱛᱚᱵᱮ ᱫᱮᱞᱟ, ᱥᱤᱨᱢᱟ ᱨᱮᱭᱟᱜ ᱡᱤᱱᱤᱥ ᱠᱚᱫᱚ ᱪᱮᱫ ᱠᱟᱱᱟ ᱟᱨ ᱢᱟᱹᱥᱤᱦᱤ ᱵᱚᱭᱦᱟ ᱢᱤᱥᱨᱟᱣᱟᱜ ᱫᱟᱹᱭᱤᱠ ᱠᱟᱹᱢᱤ ᱫᱚ ᱪᱮᱫ ᱠᱟᱱᱟ, ᱱᱚᱣᱟ ᱵᱟᱵᱚᱛ ᱨᱮ ᱯᱩᱥᱴᱟᱹᱣ ᱛᱮ ᱵᱟᱰᱟᱭ ᱢᱮ᱾ ᱫᱮᱞᱟ ᱞᱟᱦᱟ ᱥᱮᱫ ᱵᱷᱤᱰᱤᱭᱳ ᱧᱮᱞ ᱢᱮ᱾ ᱫᱚ ᱛᱤᱦᱤᱧ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱥᱟᱹᱨᱤᱜᱮ ᱯᱨᱚᱵᱷᱩ ᱡᱤᱥᱩ ᱢᱟᱹᱥᱤ ᱟᱨ ᱵᱟᱭᱵᱮᱞ ᱨᱮᱭᱟᱜ ᱠᱟᱛᱷᱟ ᱠᱚ ᱛᱤᱦᱤᱧ ᱟᱞᱟᱝ ᱞᱟᱝ ᱯᱟᱸᱡᱟᱭᱮᱫᱟ, ᱟᱵᱚ ᱵᱚᱱ ᱟᱯᱱᱟᱨ ᱠᱟᱜᱼᱟ, ᱟᱵᱚᱣᱟᱜ ᱡᱤᱭᱚᱱ ᱨᱮ ᱯᱨᱚᱵᱷᱩ ᱡᱤᱥᱩ ᱢᱟᱹᱥᱤ ᱥᱛᱷᱟᱱ ᱥᱮ ᱡᱟᱭᱜᱟ ᱵᱚᱱ ᱮᱢ ᱠᱟᱣᱫᱮᱭᱟ, ᱟᱵᱚᱣᱟᱜ ᱢᱚᱱ ᱚᱱᱛᱚᱨ ᱨᱮᱵᱚᱱ ᱫᱚᱦᱚ ᱠᱟᱫᱮᱭᱟ᱾ ᱟᱫᱚ ᱛᱤᱦᱤᱧ ᱢᱤᱫᱴᱮᱱ ᱦᱩᱫᱤᱥ ᱫᱚ ᱡᱚᱛᱚ ᱢᱟᱹᱥᱤᱦᱤ ᱵᱚᱭᱦᱟ ᱢᱤᱥᱨᱟ ᱨᱮ, ᱠᱷᱨᱤᱥᱴᱟᱱ ᱵᱚᱭᱦᱟ ᱢᱤᱥᱨᱟ ᱨᱮ ᱦᱤᱡᱩᱜ ᱠᱟᱱᱟ, ᱥᱮᱨᱢᱟ ᱨᱮᱭᱟᱜ ᱡᱤᱱᱤᱥ ᱠᱚᱫᱚ ᱪᱮᱫ ᱠᱟᱱᱟ? ᱯᱟᱥᱮᱡ ᱱᱚᱣᱟ ᱢᱟᱹᱥᱤᱦᱤ ᱡᱤᱭᱚᱱ ᱨᱮ, ᱜᱤᱨᱡᱟᱹ ᱪᱟᱞᱟᱜ ᱨᱮ ᱟᱨ ᱦᱟᱸᱰᱮ ᱱᱟᱰᱮ ᱢᱤᱴᱤᱝ ᱠᱚᱨᱮ, ᱪᱟᱸᱜᱟᱭ ᱥᱚᱵᱷᱟ ᱠᱚᱨᱮ ᱟᱵᱚ ᱵᱚᱱ ᱟᱸᱡᱚᱢ ᱠᱟᱜ ᱜᱮᱭᱟ, ᱟᱵᱚᱨᱮᱱ ᱟᱹᱭᱩᱨ ᱠᱚ ᱦᱚᱛᱮ ᱛᱮ ᱟᱵᱚ ᱵᱚᱱ ᱵᱟᱰᱟᱭ ᱠᱟᱜ ᱜᱮᱭᱟ, ᱥᱮᱨᱢᱟ ᱨᱮᱭᱟᱜ ᱡᱤᱱᱤᱥ ᱠᱚ ᱵᱟᱵᱚᱫ ᱨᱮᱵᱚᱱ ᱟᱸᱡᱚᱢ ᱠᱟᱜᱼᱟ᱾ ᱢᱮᱱᱠᱷᱟᱡ ᱚᱱᱟ ᱡᱤᱱᱤᱥ ᱛᱤᱦᱤᱧ ᱪᱮᱫ ᱠᱟᱱᱟ? ᱥᱮᱨᱢᱟ ᱨᱮᱭᱟᱜ ᱡᱤᱱᱤᱥ ᱫᱚ ᱪᱮᱫ ᱠᱟᱱᱟ? ᱢᱮᱛᱟᱜ ᱢᱮ, ᱥᱣᱚᱨᱜᱤᱭᱚ ᱵᱚᱥᱛᱩ ᱫᱚ ᱪᱮᱫ ᱠᱟᱱᱟ? ᱛᱤᱦᱤᱧ ᱟᱞᱟᱝ ᱫᱮᱞᱟ ᱯᱩᱥᱴᱟᱹᱣ ᱛᱮᱵᱚᱱ ᱵᱟᱰᱟᱭᱟ᱾ ᱟᱨ ᱚᱱᱟ ᱧᱟᱢ ᱞᱟᱹᱜᱤᱫ ᱪᱤᱠᱟᱭ ᱦᱩᱭᱩᱜ ᱠᱟᱱ ᱛᱟᱞᱟᱝᱟ? ᱫᱮᱞᱟ ᱤᱥᱥᱚᱨᱟᱜ ᱠᱟᱛᱷᱟ ᱫᱷᱚᱨᱚᱢ ᱥᱚᱥᱛᱚᱨ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱠᱩᱞᱩᱥᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ, ᱛᱮᱥᱟᱨ ᱦᱟᱹᱴᱤᱧ, ᱯᱟᱲᱦᱟᱣ ᱛᱮᱫ ᱫᱚ ᱯᱟᱹᱦᱤᱞ ᱠᱟᱹᱞᱤ ᱠᱷᱚᱡ 4 ᱠᱟᱹᱞᱤ ᱦᱟᱹᱵᱤᱡ᱾ ᱚᱸᱰᱮ ᱱᱚᱝᱠᱟ ᱚᱞ ᱟᱠᱟᱱᱟ, ᱟᱫᱚ ᱢᱟᱹᱥᱤ ᱛᱩᱞᱩᱡ ᱯᱮ ᱡᱤᱣᱮᱫ ᱵᱮᱨᱮᱫ ᱚᱪᱚ ᱞᱮᱱᱠᱷᱟᱱ ᱪᱚᱴ ᱨᱮᱭᱟᱜ ᱠᱚ, ᱢᱮᱛᱟᱜ ᱢᱮ, ᱥᱮᱨᱢᱟ ᱨᱟᱡᱽ ᱨᱮᱭᱟᱜ ᱵᱟᱲᱮ ᱧᱟᱢ ᱵᱟᱲᱟᱭ ᱯᱮ, ᱚᱱᱮ ᱚᱠᱟᱨᱮ ᱢᱟᱹᱥᱤ ᱢᱮᱱᱟᱭ, ᱤᱥᱥᱚᱨᱟᱜ ᱮᱛᱚᱢ ᱥᱮᱫ ᱨᱮ ᱫᱩᱲᱩᱵ ᱟᱠᱟᱱ᱾ ᱪᱚᱴ ᱨᱮᱭᱟᱜ ᱠᱚᱜᱮ ᱢᱚᱱᱮᱭᱟᱜ ᱯᱮ, ᱚᱛ ᱨᱮᱭᱟᱜ ᱠᱚᱫᱚ ᱟᱞᱚ᱾ ᱮᱱᱛᱮ ᱯᱮ ᱜᱚᱡ ᱮᱱᱟ ᱟᱨ ᱟᱯᱮᱭᱟᱜ ᱡᱤᱭᱚᱱ ᱫᱚ ᱢᱟᱹᱥᱤ ᱛᱩᱞᱩᱡ ᱤᱥᱥᱚᱨ ᱨᱮ ᱩᱠᱩ ᱟᱠᱟᱱᱟ᱾ ᱢᱟᱹᱥᱤᱭᱮ ᱥᱚᱫᱚᱨ ᱞᱮᱱ ᱨᱮ ᱚᱱᱮ ᱩᱱᱤ ᱟᱵᱚᱣᱟᱜ ᱡᱤᱭᱚᱱ ᱠᱟᱱᱮ, ᱩᱱᱤ ᱨᱮ ᱟᱯᱮ ᱦᱚᱸ ᱩᱱᱤ ᱛᱩᱞᱩᱡ ᱴᱷᱚᱱᱚᱠ ᱨᱮᱯᱮ ᱥᱚᱫᱚᱨᱚᱜᱼᱟ᱾ ᱱᱚᱣᱟ ᱜᱮ ᱤᱥᱥᱚᱨᱟᱜ ᱠᱟᱛᱷᱟ᱾ ᱱᱚᱰᱮ ᱵᱚᱱ ᱧᱮᱞ ᱫᱟ, ᱟᱫᱚ ᱢᱟᱹᱥᱤ ᱛᱩᱞᱩᱡ ᱯᱮ ᱡᱤᱣᱮᱫ ᱵᱮᱨᱮᱫ ᱚᱪᱚ ᱞᱮᱱᱠᱷᱟᱱ, ᱟᱫᱚ ᱛᱤᱦᱤᱧ ᱯᱨᱚᱵᱷᱩ ᱡᱤᱥᱩ ᱢᱟᱹᱥᱤ ᱨᱮ ᱢᱮᱱᱟᱜ ᱵᱚᱱᱟ, ᱢᱮᱛᱟᱜ ᱢᱮ ᱢᱟᱹᱥᱤ ᱜᱚᱡ ᱮᱱ ᱠᱷᱟᱡ ᱟᱵᱚ ᱠᱨᱩᱥ ᱨᱮ ᱠᱨᱩᱥ ᱚᱪᱚᱭᱮᱱᱟ, ᱟᱨ ᱩᱱᱤ ᱛᱩᱞᱩᱡ ᱛᱤᱦᱤᱧ ᱟᱵᱚ ᱛᱤᱱᱟᱹᱜ ᱵᱚᱱ ᱯᱟᱸᱡᱟᱣ ᱠᱮᱫᱮ ᱯᱨᱚᱵᱷᱩ ᱡᱤᱥᱩ ᱢᱟᱹᱥᱤ, ᱩᱱᱤ ᱛᱩᱞᱩᱡ ᱵᱚᱱ ᱜᱚᱡ ᱠᱟᱱᱟ, ᱟᱨ ᱩᱱᱤ ᱡᱤᱣᱮᱫ ᱵᱮᱨᱮᱫ ᱮᱱ ᱥᱮᱡ ᱞᱮᱠᱟᱛᱮ ᱟᱵᱚ ᱦᱚᱸ ᱢᱟᱹᱥᱤ ᱨᱮ ᱡᱤᱣᱮᱫ ᱵᱮᱨᱮᱫ ᱢᱮᱱᱟᱜ ᱵᱚᱱᱟ᱾ ᱱᱚᱰᱮ ᱪᱮᱫ ᱮ ᱢᱮᱱᱫᱟ? ᱥᱮᱨᱢᱟ ᱨᱮᱭᱟᱜ ᱠᱚ ᱵᱟᱲᱮ ᱵᱟᱰᱟᱭ ᱯᱮ, ᱚᱱᱮ ᱚᱠᱟᱨᱮ ᱢᱟᱹᱥᱤ ᱢᱮᱱᱟᱭ, ᱤᱥᱥᱚᱨᱟᱜ ᱮᱛᱚᱢ ᱥᱮᱡ ᱨᱮ᱾ ᱱᱚᱰᱮ ᱫᱚ ᱪᱮᱫ ᱮ ᱢᱮᱱᱫᱟ? ᱥᱮᱨᱢᱟ ᱨᱮᱫᱚ ᱚᱠᱚᱭ ᱢᱮᱱᱟᱭᱟ? ᱢᱟᱹᱥᱤ ᱢᱮᱱᱟᱭᱟ᱾ ᱤᱥᱥᱚᱨ ᱵᱟᱵᱟᱣᱟᱜ, ᱢᱮᱛᱟᱜ ᱢᱮ, ᱫᱟᱦᱤᱱᱟ ᱥᱟᱭᱤᱰ ᱨᱮ, ᱮᱛᱚᱢ ᱥᱮᱡ ᱨᱮ ᱯᱨᱚᱵᱷᱩ ᱡᱤᱥᱩ ᱢᱟᱹᱥᱤ ᱢᱮᱱᱟᱭᱟ᱾ ᱛᱚᱵᱮ ᱱᱚᱰᱮ ᱯᱩᱥᱴᱟᱹᱣ ᱛᱮ ᱵᱟᱰᱟᱭᱚᱜ ᱠᱟᱱᱟ, ᱚᱱᱟ ᱥᱮᱨᱢᱟ ᱨᱮᱫᱚ ᱚᱠᱚᱭ ᱢᱮᱱᱟᱭᱟ? ᱯᱨᱚᱵᱷᱩ ᱡᱤᱥᱩ ᱢᱟᱹᱥᱤ ᱢᱮᱱᱟᱭᱟ᱾ ᱤᱥᱥᱚᱨ ᱵᱟᱵᱟᱣᱟᱜ ᱡᱚᱡᱚᱢ ᱱᱟᱠᱷᱟ ᱨᱮ ᱫᱩᱲᱩᱵ ᱟᱠᱟᱱ ᱩᱱᱤ ᱢᱮᱱᱟᱭᱟ ᱢᱚᱡᱩᱫ᱾ ᱟᱨ ᱪᱚᱴ ᱨᱮᱭᱟᱜ, ᱢᱮᱱᱫᱟᱭ, ᱪᱚᱴ ᱨᱮᱭᱟᱜ ᱠᱚ ᱢᱚᱱᱮᱭᱟᱜ ᱯᱮ᱾ ᱛᱤᱦᱤᱧ ᱢᱚᱱᱮ ᱟᱵᱚ ᱞᱟᱹᱜᱤᱫ ᱮ ᱢᱮᱛᱟᱵᱚᱱ ᱠᱟᱱᱟ, ᱛᱤᱦᱤᱧ ᱦᱩᱫᱤᱥ ᱞᱟᱹᱜᱤᱫ ᱟᱵᱚᱭ ᱢᱮᱛᱟᱵᱚᱱ ᱠᱟᱱᱟ ᱪᱮᱫ? ᱯᱨᱚᱵᱷᱩ ᱡᱤᱥᱩ ᱢᱟᱹᱥᱤ ᱵᱟᱨᱮᱛᱮ ᱦᱩᱫᱤᱥ ᱯᱮ᱾ ᱛᱚᱵᱮ ᱥᱮᱨᱢᱟ ᱨᱮᱫᱚ ᱚᱠᱚᱭ ᱢᱮᱱᱟᱭᱟ? ᱥᱮᱨᱢᱟ ᱨᱟᱡᱽ ᱨᱮᱫᱚ ᱚᱠᱚᱭ ᱢᱮᱱᱟᱭᱟ? ᱢᱮᱛᱟᱜ ᱢᱮ, ᱥᱣᱚᱨᱜᱽ ᱨᱮᱫᱚ ᱚᱠᱚᱭ ᱢᱮᱱᱟᱭᱟ? ᱯᱨᱚᱵᱷᱩ ᱡᱤᱥᱩ ᱢᱟᱹᱥᱤ ᱢᱮᱱᱟᱭᱟ᱾ ᱤᱥᱥᱚᱨ ᱵᱟᱵᱟᱣᱟᱜ ᱡᱚᱡᱚᱢ ᱱᱟᱠᱷᱟ ᱨᱮ ᱫᱩᱲᱩᱵ ᱟᱠᱟᱱ ᱢᱮᱱᱟᱭᱟ᱾ ᱛᱚᱵᱮ ᱱᱚᱰᱮ ᱯᱩᱥᱴᱟᱹᱣ ᱛᱮ ᱵᱟᱰᱟᱭᱚᱜ ᱠᱟᱱᱟ, ᱥᱮᱨᱢᱟ ᱨᱮᱫᱚ, ᱥᱮᱨᱢᱟ ᱨᱟᱡᱽ ᱨᱮᱫᱚ, ᱥᱣᱚᱨᱜᱽ ᱨᱮᱫᱚ, ᱢᱮᱛᱟᱜ ᱢᱮ, ᱯᱨᱚᱵᱷᱩ ᱡᱤᱥᱩ ᱢᱟᱹᱥᱤ ᱢᱮᱱᱟᱭᱟ᱾ ᱥᱮᱨᱢᱟ ᱨᱮᱭᱟᱜ ᱡᱤᱱᱤᱥ ᱫᱚ ᱱᱩᱭ ᱠᱟᱱ ᱜᱮᱭᱟᱭ᱾ ᱟᱨ ᱚᱸᱰᱮ ᱫᱚ ᱫᱩᱛ ᱠᱚ ᱥᱟᱨᱦᱟᱣ ᱫᱮ ᱠᱟᱱᱟ, ᱦᱟᱞᱮᱞᱩᱭᱟ ᱢᱮᱱ ᱠᱟᱛᱮ ᱚᱸᱰᱮ ᱠᱚ ᱥᱟᱨᱦᱟᱣ ᱫᱮ ᱠᱟᱱᱟ᱾ ᱢᱮᱛᱟᱜ ᱢᱮ, ᱥᱮᱨᱢᱟ ᱨᱮᱫᱚ ᱛᱤᱦᱤᱧ, ᱥᱮᱨᱢᱟ ᱨᱮᱫᱚ ᱮᱠᱮᱱ ᱯᱨᱚᱵᱷᱩ ᱡᱤᱥᱩ ᱢᱟᱹᱥᱤᱭᱟᱜ ᱢᱚᱦᱤᱢᱟ ᱟᱨ ᱥᱟᱨᱦᱟᱣ ᱟᱨ ᱥᱟᱨᱦᱟᱣ ᱜᱮ ᱥᱤᱧ ᱧᱤᱫᱟᱹ ᱡᱟᱣᱜᱮ ᱢᱤᱫ ᱨᱚᱠᱚᱢ ᱩᱱᱤᱭᱟᱜ ᱜᱮ ᱢᱚᱦᱤᱢᱟ ᱦᱩᱭᱩᱜ ᱠᱟᱱᱟ᱾ ᱛᱤᱦᱤᱧ ᱫᱷᱟᱹᱨᱛᱤ ᱨᱮ ᱞᱟᱝ ᱧᱮᱞ ᱞᱮᱠᱷᱟᱡ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱪᱮᱫ ᱢᱮᱱᱟᱜᱼᱟ? ᱫᱤᱞᱞᱤᱢ ᱪᱟᱞᱟᱣ ᱞᱮᱱᱠᱷᱟᱡ ᱚᱸᱰᱮ ᱤᱱᱰᱤᱭᱟ ᱜᱮᱴ ᱢᱮᱱᱟᱜᱼᱟ᱾ ᱟᱜᱽᱨᱟᱢ ᱪᱟᱞᱟᱣ ᱞᱮᱱᱠᱷᱟᱡ ᱚᱸᱰᱮ ᱛᱟᱡᱽ ᱢᱚᱦᱚᱞ ᱢᱮᱱᱟᱜᱼᱟ᱾ ᱠᱚᱞᱠᱟᱛᱟᱢ ᱪᱟᱞᱟᱣ ᱞᱮᱱᱠᱷᱟᱡ ᱢᱮᱴᱨᱳ ᱴᱨᱮᱱ ᱢᱮᱱᱟᱜᱼᱟ᱾ ᱫᱤᱞᱞᱤᱢ ᱪᱟᱞᱟᱣ ᱞᱮᱱᱠᱷᱟᱡ ᱞᱟᱹᱴᱩ ᱞᱟᱹᱴᱩ ᱟᱭᱢᱟ ᱩᱛᱟᱹᱨ ᱤᱢᱟᱨᱚᱛ ᱠᱚ ᱢᱮᱱᱟᱜᱼᱟ, ᱵᱤᱞᱰᱤᱝ ᱠᱚ, ᱚᱲᱟᱜ ᱠᱚ ᱢᱮᱱᱟᱜᱼᱟ᱾ ᱟᱨ ᱟᱭᱢᱟ ᱫᱤᱥᱚᱢ, ᱟᱭᱢᱟ ᱡᱟᱭᱜᱟ ᱛᱮᱢ ᱫᱟᱬᱟ ᱞᱮᱠᱷᱟᱡ ᱚᱸᱰᱮ ᱚᱱᱠᱟ ᱜᱮ ᱧᱮᱞᱚᱜᱼᱟᱜ ᱡᱤᱱᱤᱥ ᱠᱚ ᱟᱹᱰᱤ ᱢᱟᱨᱟᱝ ᱢᱟᱨᱟᱝ ᱟᱜ ᱢᱮᱱᱟᱜᱼᱟ᱾ ᱚᱱᱟ ᱠᱚᱫᱚ ᱫᱷᱟᱹᱨᱛᱤ ᱨᱮᱭᱟᱜ ᱡᱤᱱᱤᱥ ᱠᱚ ᱠᱟᱱᱟ᱾ ᱫᱷᱟᱹᱨᱛᱤ ᱨᱮᱭᱟᱜ ᱚᱱᱟ ᱠᱚᱫᱚ ᱡᱤᱱᱤᱥ ᱠᱚ ᱠᱟᱱᱟ, ᱫᱷᱟᱹᱨᱛᱤ ᱨᱮᱭᱟᱜ ᱦᱟᱦᱟᱲᱟ ᱡᱤᱱᱤᱥ ᱠᱚ ᱠᱟᱱᱟ᱾ ᱚᱱᱟ ᱧᱮᱞ ᱞᱟᱹᱜᱤᱫ ᱢᱟᱱᱣᱟ ᱛᱤᱦᱤᱧ ᱟᱠᱚᱣᱟᱜ ᱚᱲᱟᱜ ᱫᱩᱣᱟᱹᱨ ᱵᱟᱹᱜᱤ ᱠᱟᱛᱮ, ᱯᱚᱭᱥᱟ ᱠᱚ ᱡᱚᱜᱟᱲ ᱠᱟᱛᱮ ᱟᱹᱰᱤ ᱥᱟᱺᱜᱤᱧ ᱛᱮᱠᱚ ᱪᱟᱞᱟᱜ ᱠᱟᱱᱟ ᱟᱨ ᱚᱱᱟ ᱠᱚ ᱧᱮᱞ ᱟᱹᱜᱩᱭᱮᱫᱟ, ᱚᱸᱰᱮᱱᱟᱜ ᱦᱟᱦᱟᱲᱟ ᱡᱤᱱᱤᱥ ᱠᱚ ᱧᱮᱞ ᱮᱫᱟ᱾ ᱚᱱᱠᱟ ᱜᱮ ᱡᱟᱭᱜᱟ ᱡᱟᱭᱜᱟ ᱨᱮ, ᱫᱤᱥᱚᱢ ᱫᱤᱥᱚᱢ ᱨᱮ ᱟᱯᱟᱱ ᱟᱹᱯᱤᱱ ᱯᱚᱭᱥᱟ ᱡᱚᱜᱟᱲ ᱠᱟᱛᱮ ᱚᱱᱟ ᱴᱷᱟᱹᱭ ᱛᱮᱠᱚ ᱪᱟᱞᱟᱜ ᱠᱟᱱᱟ ᱟᱨ ᱚᱱᱟ ᱡᱤᱱᱤᱥ ᱠᱚ ᱧᱮᱞ ᱮᱫᱟ᱾ ᱚᱱᱟ ᱠᱚᱫᱚ ᱪᱮᱫ ᱠᱟᱱᱟ? ᱫᱷᱟᱹᱨᱛᱤ ᱨᱮᱭᱟᱜ ᱡᱤᱱᱤᱥ ᱠᱟᱱᱟ, ᱫᱷᱟᱹᱨᱛᱤ ᱨᱮᱭᱟᱜ ᱡᱤᱱᱤᱥ ᱠᱚ ᱠᱟᱱᱟ ᱚᱱᱟ ᱠᱚᱫᱚ᱾ ᱟᱨ ᱚᱱᱟ ᱧᱮᱞ ᱞᱟᱹᱜᱤᱫ ᱵᱚᱭᱦᱟ ᱢᱤᱥᱨᱟ ᱠᱚ, ᱢᱟᱱᱣᱟ ᱠᱚ ᱟᱯᱟᱱ ᱟᱹᱯᱤᱱ ᱯᱚᱭᱥᱟ ᱡᱚᱜᱟᱲ ᱠᱟᱛᱮ ᱚᱱᱟ ᱠᱚ ᱧᱮᱞ ᱟᱹᱜᱩᱭᱮᱫᱟ᱾ ᱫᱷᱟᱹᱨᱛᱤ ᱨᱮ ᱪᱮᱫᱟᱜ ᱛᱮ ᱚᱱᱟ ᱵᱟᱭ ᱧᱮᱞ ᱠᱟᱜ, ᱟᱹᱰᱤ ᱦᱟᱦᱟᱲᱟ ᱜᱮᱭ ᱧᱮᱞᱟ᱾ ᱚᱸᱰᱮᱧ ᱥᱮᱱ ᱞᱮᱱᱠᱷᱟᱱ ᱢᱮᱴᱨᱳ ᱴᱨᱮᱱ ᱤᱧ ᱧᱮᱞᱟ, ᱚᱸᱰᱮᱧ ᱪᱟᱞᱟᱣ ᱞᱮᱱᱠᱷᱟᱱ ᱮᱨᱳᱯᱞᱮᱱ ᱤᱧ ᱧᱮᱞᱟ᱾ ᱟᱫᱚ ᱟᱢᱟᱜ ᱚᱲᱟᱜ ᱠᱷᱚᱡ ᱛᱷᱚᱲᱟ ᱥᱟᱺᱜᱤᱧ ᱧᱚᱜ ᱮᱢ ᱪᱟᱞᱟᱣ ᱞᱮᱱᱠᱷᱟᱡ, ᱚᱸᱰᱮ ᱩᱰᱟᱹᱜ ᱜᱟᱹᱰᱤ ᱯᱷᱮᱰ ᱠᱟᱱ ᱠᱷᱟᱡ, ᱦᱮᱞᱤᱠᱚᱯᱴᱟᱨ ᱯᱷᱮᱰ ᱠᱟᱱ ᱠᱷᱟᱡ, ᱚᱸᱰᱮᱢ ᱧᱮᱞᱟ, "ᱳ, ᱦᱮᱞᱤᱠᱚᱯᱴᱟᱨ ᱯᱷᱮᱰ ᱠᱟᱱᱟ, ᱫᱮᱞᱟ ᱩᱰᱟᱹᱜ ᱜᱟᱹᱰᱤ ᱵᱚᱱ ᱧᱮᱞ ᱟᱹᱜᱩᱭᱟ᱾" ᱚᱱᱟ ᱫᱚ ᱟᱹᱰᱤ ᱦᱟᱦᱟᱲᱟ ᱟᱢᱮᱢ ᱢᱮᱛᱟᱜ ᱠᱟᱱᱟ, ᱪᱮᱫᱟᱜ ᱛᱮ ᱪᱚᱴ ᱛᱮ ᱚᱴᱟᱝᱚᱜ ᱠᱟᱱᱟ ᱚᱱᱟ ᱫᱚ, ᱪᱚᱴ ᱛᱮ ᱩᱰᱟᱹᱜ ᱠᱟᱱᱟ ᱚᱱᱟ ᱫᱚ, ᱟᱨ ᱟᱢᱟᱜ ᱠᱟᱹᱢᱤ ᱵᱟᱹᱜᱤ ᱠᱟᱛᱮ ᱚᱱᱟᱢ ᱧᱮᱞ ᱫᱟ᱾ ᱚᱱᱠᱟ ᱜᱮ ᱢᱮᱱᱫᱟᱭ, ᱥᱮᱨᱢᱟ ᱨᱮᱭᱟᱜ ᱛᱤᱧ ᱢᱟᱹᱥᱤᱦᱤ ᱡᱤᱭᱚᱱ ᱨᱮ, ᱱᱚᱣᱟ ᱢᱟᱹᱥᱤᱦᱤ ᱫᱷᱟᱹᱨᱛᱤ ᱛᱟᱲᱟᱢ ᱴᱩᱰᱟᱹᱝ ᱨᱮ ᱥᱮᱨᱢᱟ ᱨᱮᱭᱟᱜ ᱡᱤᱱᱤᱥ ᱠᱚᱫᱚ ᱪᱮᱫ ᱠᱚ ᱠᱟᱱᱟ? ᱢᱮᱱᱫᱟᱭ, ᱯᱨᱚᱵᱷᱩ ᱡᱤᱥᱩ ᱢᱟᱹᱥᱤ ᱢᱮᱱᱟᱭᱟ᱾ ᱱᱚᱣᱟ ᱠᱟᱹᱞᱤ ᱨᱮ ᱯᱩᱥᱴᱟᱹᱣ ᱛᱮᱭ ᱢᱮᱱᱫᱟ, ᱚᱠᱟᱨᱮ ᱢᱟᱹᱥᱤ ᱢᱮᱱᱟᱭ, ᱤᱥᱚᱨᱟᱜ ᱮᱛᱚᱢ ᱥᱮᱫ ᱨᱮ ᱫᱩᱲᱩᱵ ᱟᱠᱟᱱ᱾ ᱟᱨ ᱞᱟᱛᱟᱨ ᱨᱮ ᱢᱮᱱᱫᱟ, ᱪᱚᱴ ᱨᱮᱭᱟᱜ ᱟᱜ ᱠᱚᱜᱮ ᱢᱚᱱᱮᱭᱟᱜ ᱯᱮ, ᱚᱛ ᱨᱮᱭᱟᱜ ᱠᱚᱫᱚ ᱟᱞᱚ᱾ ᱢᱮᱱᱫᱟᱭ, ᱚᱛ ᱨᱮᱭᱟᱜ ᱠᱚᱫᱚ ᱟᱞᱚ ᱯᱮ ᱢᱚᱱᱮᱭᱟ, ᱪᱚᱴ ᱨᱮᱭᱟᱜ, ᱥᱮᱨᱢᱟ ᱨᱮᱭᱟᱜ, ᱥᱮᱨᱢᱟ ᱨᱟᱡᱽ ᱨᱮᱭᱟᱜ ᱢᱚᱱᱮᱭᱟᱜ ᱯᱮ᱾ ᱮᱱᱛᱮ ᱯᱮ ᱜᱚᱡ ᱮᱱᱟ ᱟᱨ ᱯᱮ ᱡᱤᱭᱚᱱ ᱫᱚ ᱢᱟᱹᱥᱤ ᱛᱩᱞᱩᱡ ᱤᱥᱚᱨ ᱨᱮ ᱩᱠᱩ ᱟᱠᱟᱱᱟ᱾ ᱛᱮᱦᱮᱧ ᱟᱵᱚ ᱵᱚᱱ ᱜᱚᱡ ᱠᱟᱱᱟ, ᱢᱟᱹᱥᱤ ᱨᱮ ᱟᱵᱚ ᱵᱚᱱ ᱜᱚᱡ ᱠᱟᱱᱟ ᱟᱨ ᱟᱵᱚᱣᱟᱜ ᱡᱤᱭᱚᱱ ᱛᱮᱫ ᱫᱚ ᱩᱠᱩ ᱟᱠᱟᱱᱟ᱾ ᱢᱮᱛᱟᱜ ᱢᱮ, ᱵᱤᱪᱟᱹᱨ ᱫᱤᱱ ᱨᱮ ᱯᱨᱚᱵᱷᱩ ᱡᱤᱥᱩ ᱢᱟᱹᱥᱤ ᱟᱵᱚ ᱡᱚᱛᱚᱭ ᱨᱟᱠᱟᱵ ᱵᱚᱱᱟ ᱟᱨ ᱟᱡ ᱥᱟᱶ ᱥᱚᱸᱜᱮ ᱵᱚᱱ ᱦᱩᱭᱩᱜᱼᱟ, ᱱᱚᱝᱠᱟ ᱟᱥ ᱟᱵᱚ ᱵᱚᱱ ᱧᱟᱢ ᱮᱫᱟ᱾ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱨᱮ ᱟᱵᱚ ᱵᱚᱱ ᱢᱤᱫ ᱠᱟᱱᱟ᱾ ᱛᱤᱦᱤᱧ ᱱᱚᱣᱟ ᱠᱟᱹᱞᱤ ᱨᱮ ᱯᱩᱥᱴᱟᱹᱜ ᱠᱟᱱᱟ, ᱥᱮᱨᱢᱟ ᱨᱮᱫᱚ ᱯᱨᱚᱵᱷᱩ ᱡᱤᱥᱩ ᱢᱟᱹᱥᱤ ᱢᱮᱱᱟᱭᱟ ᱟᱨ ᱤᱥᱚᱨᱟᱜ ᱡᱚᱡᱚᱢ ᱱᱟᱠᱷᱟ ᱨᱮᱭ ᱫᱩᱲᱩᱵ ᱠᱟᱱᱟ, ᱫᱟᱦᱤᱱᱟ ᱥᱟᱭᱤᱰ ᱨᱮᱭ ᱫᱩᱲᱩᱵ ᱠᱟᱱᱟ᱾ ᱢᱮᱛᱟᱜ ᱢᱮ, ᱚᱸᱰᱮ ᱫᱚ ᱩᱱᱤᱭᱟᱜ ᱢᱚᱦᱤᱢᱟ ᱦᱩᱭᱩᱜ ᱠᱟᱱᱟ, ᱫᱩᱛ ᱠᱚ ᱚᱸᱰᱮ ᱠᱚ ᱢᱚᱦᱤᱢᱟ ᱥᱮᱣᱟ ᱥᱟᱨᱦᱟᱣᱟᱭ ᱠᱟᱱᱟ᱾ ᱱᱚᱣᱟ ᱜᱮ ᱥᱮᱨᱢᱟ ᱨᱮᱭᱟᱜ ᱡᱤᱱᱤᱥ ᱫᱚ ᱠᱟᱱᱟ, ᱱᱚᱣᱟ ᱜᱮ ᱥᱣᱚᱨᱜᱤᱭᱚ ᱵᱚᱥᱛᱩ ᱫᱚ ᱠᱟᱱᱟ᱾ ᱛᱤᱦᱤᱧ ᱱᱚᱣᱟ ᱡᱤᱱᱤᱥ ᱨᱮ, ᱢᱮᱛᱟᱜ ᱢᱮ, ᱯᱨᱚᱵᱷᱩ ᱡᱤᱥᱩ ᱢᱟᱹᱥᱤ ᱨᱮ ᱟᱢᱟᱜ ᱟᱨ ᱤᱧᱟᱹᱜ, ᱟᱵᱚ ᱡᱚᱛᱚ ᱠᱚᱣᱟᱜ ᱢᱚᱱᱮ ᱡᱚᱝ ᱦᱩᱭᱩᱜ ᱡᱟᱹᱨᱩᱲ ᱠᱟᱱᱟ᱾ ᱫᱷᱟᱹᱨᱛᱤ ᱨᱮ ᱛᱤᱦᱤᱧ ᱛᱤᱱᱟᱹᱜ ᱞᱟᱝ ᱢᱚᱱᱮᱭᱮᱫᱟ, ᱦᱟᱱᱟᱧ ᱧᱮᱞ ᱟᱹᱜᱩᱭᱟ, ᱱᱚᱣᱟᱧ ᱧᱮᱞ ᱟᱹᱜᱩᱭᱟ, ᱩᱱᱟᱹᱜ ᱚᱱᱟ ᱠᱷᱚᱡ ᱵᱟᱹᱲᱛᱤ ᱢᱚᱱᱮ ᱦᱩᱭᱩᱜ ᱡᱟᱹᱨᱩᱲ ᱠᱟᱱᱟ ᱥᱮᱨᱢᱟ ᱨᱮᱭᱟᱜ ᱠᱚ᱾ ᱪᱮᱫᱟᱜ ᱮᱱᱛᱮ ᱢᱤᱫ ᱫᱤᱱ ᱱᱚᱣᱟ ᱠᱟᱹᱞᱤ ᱨᱮ ᱢᱮᱱᱫᱟ, ᱢᱟᱹᱥᱤᱭᱮ ᱥᱚᱫᱚᱨ ᱞᱮᱱ ᱨᱮ ᱚᱱᱮ ᱩᱱᱤ ᱟᱵᱚᱣᱟᱜ ᱡᱤᱭᱚᱱ ᱠᱟᱱᱮ, ᱩᱱᱤ ᱨᱮ ᱟᱯᱮ ᱦᱚᱸ ᱩᱱᱤ ᱛᱩᱞᱩᱡ ᱴᱷᱚᱱᱚᱠ ᱨᱮᱯᱮ ᱥᱚᱫᱚᱨᱚᱜᱼᱟ᱾ ᱛᱤᱥ ᱢᱟᱹᱥᱤ ᱥᱚᱫᱚᱨᱚᱜᱼᱟ, ᱛᱤᱥ ᱯᱨᱚᱵᱷᱩ ᱡᱤᱥᱩ ᱢᱟᱹᱥᱤ ᱟᱵᱚ ᱤᱫᱤ ᱞᱟᱹᱜᱤᱫ ᱦᱤᱡᱩᱜᱼᱟ, ᱮᱱ ᱦᱤᱞᱳᱜ ᱢᱚᱦᱤᱢᱟᱣᱟᱛᱮ, ᱴᱷᱚᱱᱚᱠ ᱟᱛᱮ, ᱢᱮᱛᱟᱜ ᱢᱮ ᱴᱷᱚᱱᱚᱠ ᱟᱛᱮ, ᱢᱚᱦᱤᱢᱟ ᱟᱛᱮ ᱟᱵᱚᱣᱟᱜ ᱡᱤᱭᱚᱱ ᱦᱚᱸ ᱩᱱᱤ ᱛᱩᱞᱩᱡ ᱥᱚᱫᱚᱨᱚᱜᱼᱟ᱾ ᱱᱩᱠᱩ ᱠᱚᱫᱚ ᱤᱧ ᱨᱮᱱ ᱜᱤᱫᱽᱨᱟᱹ ᱠᱚ ᱠᱟᱱᱟ ᱠᱚ, ᱱᱚᱝᱠᱟ ᱥᱟᱹᱵᱤᱛᱚᱜᱼᱟ, ᱱᱚᱝᱠᱟ ᱯᱟᱥᱱᱟᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱯᱟᱱ ᱟᱹᱯᱤᱱ ᱠᱟᱹᱢᱤ ᱥᱟᱶ ᱥᱟᱶᱛᱮ ᱫᱷᱟᱹᱨᱛᱤ ᱨᱮᱭᱟᱜ ᱠᱚ ᱠᱟᱹᱢᱤ ᱠᱟᱹᱥᱱᱤ ᱛᱤᱱᱟᱹᱜ ᱢᱮᱱᱟᱜ, ᱚᱱᱟ ᱠᱚᱦᱚᱸ ᱠᱟᱹᱢᱤ ᱦᱩᱭᱩᱜ ᱜᱮᱭᱟ, ᱢᱮᱱᱠᱷᱟᱡ ᱵᱟᱹᱲᱛᱤ ᱟᱨ ᱵᱟᱹᱲᱛᱤ ᱛᱤᱦᱤᱧ ᱥᱮᱨᱢᱟ ᱨᱮᱭᱟᱜ ᱠᱚ ᱢᱚᱱᱮᱣᱟᱜ ᱦᱩᱭᱩᱜᱼᱟ᱾ ᱟᱫᱚ ᱚᱱᱟᱨᱮ ᱟᱵᱚᱣᱟᱜ ᱡᱤᱭᱚᱱ ᱢᱮᱱᱟᱜᱼᱟ᱾ ᱢᱚᱦᱤᱢᱟ ᱟᱛᱮ, ᱢᱮᱛᱟᱜ ᱢᱮ, ᱯᱨᱚᱵᱷᱩ ᱡᱤᱥᱩ ᱢᱟᱹᱥᱤ ᱚᱠᱟ ᱦᱤᱞᱳᱜ ᱮ ᱥᱚᱫᱚᱨᱚᱜᱼᱟ, ᱮᱱ ᱦᱤᱞᱳᱜ ᱟᱢ ᱟᱨ ᱤᱧ ᱦᱚᱸᱞᱟᱝ ᱥᱚᱫᱚᱨᱚᱜᱼᱟ᱾ ᱛᱤᱦᱤᱧ ᱱᱚᱝᱠᱟ ᱥᱚᱥᱛᱚᱨᱮ ᱢᱮᱱᱫᱟ᱾ ᱟᱫᱚ ᱥᱮᱨᱢᱟ ᱨᱮᱭᱟᱜ ᱡᱤᱱᱤᱥ ᱫᱚ ᱠᱟᱱᱟ ᱯᱨᱚᱵᱷᱩ ᱡᱤᱥᱩ ᱢᱟᱹᱥᱤ ᱚᱸᱰᱮ ᱢᱚᱡᱩᱫ ᱢᱮᱱᱟᱭ᱾ ᱟᱨ ᱫᱩᱛ ᱠᱚ ᱦᱟᱞᱮᱞᱩᱭᱟ ᱢᱮᱱ ᱠᱟᱛᱮ ᱚᱸᱰᱮ ᱠᱚ ᱥᱟᱨᱦᱟᱣ ᱫᱮ ᱠᱟᱱᱟ᱾ ᱱᱚᱝᱠᱟ ᱦᱩᱭᱩᱜ ᱠᱟᱱᱟ, ᱥᱮᱨᱢᱟ ᱨᱮᱫᱚ ᱮᱠᱮᱱ ᱩᱱᱤᱭᱟᱜ ᱜᱮ ᱢᱚᱦᱤᱢᱟ ᱦᱩᱭᱩᱜ ᱠᱟᱱᱟ, ᱟᱨ ᱮᱴᱟᱜ ᱫᱚ ᱡᱟᱦᱟᱱᱟᱜ ᱵᱟᱝ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱫᱚ ᱦᱟᱱᱟ ᱨᱟᱡᱽ ᱨᱮᱢ ᱪᱟᱞᱟᱣ ᱞᱮᱱᱠᱷᱟᱡ ᱦᱟᱸᱰᱮ ᱡᱩᱫᱟᱹ ᱨᱚᱠᱚᱢᱟᱜ ᱡᱤᱱᱤᱥ ᱠᱚᱢ ᱧᱮᱞᱟ, ᱦᱟᱱᱟ ᱨᱟᱡᱽ ᱮᱢ ᱪᱟᱞᱟᱣ ᱞᱮᱱᱠᱷᱟᱡ ᱡᱩᱫᱟᱹ ᱨᱚᱠᱚᱢᱟᱜ ᱮᱢ ᱧᱮᱞᱟ, ᱦᱟᱱᱟ ᱠᱮᱨᱟᱞ ᱮᱢ ᱪᱟᱞᱟᱣ ᱞᱮᱱᱠᱷᱟᱡ ᱡᱩᱫᱟᱹ ᱜᱮᱢ ᱧᱮᱞᱟ, ᱪᱮᱱᱱᱟᱭ ᱮᱢ ᱪᱟᱞᱟᱣ ᱞᱮᱱᱠᱷᱟᱡ ᱡᱩᱫᱟᱹ ᱜᱮᱢ ᱧᱮᱞᱟ, ᱵᱤᱦᱟᱨ ᱮᱢ ᱪᱟᱞᱟᱣ ᱞᱮᱱᱠᱷᱟᱡ ᱡᱩᱫᱟᱹ ᱜᱮᱢ ᱧᱮᱞᱟ, ᱩᱛᱛᱚᱨᱟᱠᱷᱚᱸᱰ ᱮᱢ ᱪᱟᱞᱟᱣ ᱞᱮᱱᱠᱷᱟᱡ ᱡᱩᱫᱟᱹ ᱜᱮᱢ ᱧᱮᱞᱟ, ᱨᱟᱡᱚᱥᱛᱷᱟᱱ ᱮᱢ ᱪᱟᱞᱟᱣ ᱞᱮᱱᱠᱷᱟᱡ ᱚᱸᱰᱮ ᱡᱩᱫᱟᱹ ᱜᱮᱢ ᱧᱮᱞᱟ, ᱢᱚᱦᱟᱨᱟᱥᱴᱨ ᱮᱢ ᱪᱟᱞᱟᱣ ᱞᱮᱱᱠᱷᱟᱡ ᱡᱩᱫᱟᱹ ᱜᱮᱢ ᱧᱮᱞᱟ, ᱡᱷᱟᱲᱠᱷᱚᱸᱰ ᱮᱢ ᱪᱟᱞᱟᱣ ᱞᱮᱱᱠᱷᱟᱡ ᱡᱩᱫᱟᱹ ᱜᱮᱢ ᱧᱮᱞᱟ᱾ ᱢᱮᱱᱠᱷᱟᱱ ᱥᱮᱨᱢᱟ ᱨᱟᱡᱽ ᱨᱮᱫᱚ ᱮᱠᱮᱱ ᱯᱨᱚᱵᱷᱩ ᱡᱤᱥᱩ ᱢᱟᱹᱥᱤᱣᱟᱜ ᱢᱚᱦᱤᱢᱟ ᱦᱩᱭᱩᱜ ᱠᱟᱱᱟ, ᱟᱨ ᱩᱱᱤ ᱢᱮᱱᱟᱭᱟ, ᱚᱱᱟ ᱠᱟᱱ ᱜᱮᱭᱟ ᱥᱮᱨᱢᱟ ᱨᱟᱡᱽ ᱨᱮᱭᱟᱜ ᱡᱤᱱᱤᱥ, ᱥᱣᱚᱨᱜᱤᱭᱚ ᱵᱚᱥᱛᱩ ᱫᱚ ᱢᱮᱛᱟᱜ ᱢᱮ ᱯᱨᱚᱵᱷᱩ ᱡᱤᱥᱩ ᱢᱟᱹᱥᱤ᱾ ᱩᱱᱤᱭᱟᱜ ᱢᱚᱦᱤᱢᱟ ᱥᱟᱨᱦᱟᱣ, ᱩᱱᱤᱭᱟᱜ ᱜᱮ ᱥᱮᱣᱟ ᱫᱮᱣᱟ, ᱩᱱᱤᱭᱟᱜ ᱜᱮ ᱧᱩᱛᱩᱢ ᱨᱮᱭᱟᱜ ᱢᱚᱦᱤᱢᱟ ᱥᱤᱧ ᱧᱤᱫᱟᱹ ᱡᱟᱣᱜᱮ, ᱡᱟᱣᱜᱮ ᱟᱨ ᱡᱟᱣᱜᱮ ᱦᱩᱭᱩᱜ ᱠᱟᱱᱟ᱾ ᱛᱤᱦᱤᱧ ᱟᱞᱟᱝ ᱦᱚᱸᱞᱟᱝ ᱞᱟᱹᱭ ᱦᱚᱪᱚᱜ ᱠᱟᱱᱟ᱾ ᱱᱚᱣᱟ ᱥᱚᱥᱛᱚᱨ ᱦᱚᱛᱮ ᱛᱮ ᱛᱤᱦᱤᱧ ᱟᱢ, ᱤᱧ, ᱟᱵᱚ ᱡᱚᱛᱚ ᱠᱚᱵᱚᱱ ᱞᱟᱹᱭ ᱦᱚᱪᱚᱜ ᱠᱟᱱᱟ, ᱫᱷᱟᱹᱨᱛᱤ ᱛᱟᱲᱟᱢ ᱴᱩᱰᱟᱹᱝ ᱨᱮᱭᱟᱜ, ᱫᱷᱟᱹᱨᱛᱤ ᱨᱮᱭᱟᱜ ᱠᱚᱫᱚ ᱟᱞᱚᱢ ᱢᱚᱱᱮᱣᱟᱜᱼᱟ᱾ ᱦᱮᱸ, ᱠᱟᱹᱴᱤᱡ ᱠᱟᱹᱴᱤᱡ ᱚᱠᱟ ᱠᱚ ᱠᱟᱹᱢᱤ ᱠᱟᱱ, ᱜᱷᱟᱨᱚᱸᱡᱽ ᱨᱮᱭᱟᱜ ᱠᱟᱹᱢᱤ ᱠᱚ, ᱚᱱᱟ ᱠᱚᱫᱚ ᱠᱟᱹᱢᱤᱭᱟᱜ ᱢᱮ, ᱢᱮᱱᱠᱷᱟᱱ ᱵᱟᱹᱲᱛᱤ ᱟᱨ ᱵᱟᱹᱲᱛᱤ ᱟᱢᱟᱜ ᱡᱤᱭᱚᱱᱮᱢ ᱧᱟᱢᱟ ᱱᱚᱣᱟ ᱫᱷᱟᱹᱨᱛᱤ ᱨᱮᱭᱟᱜ ᱠᱚ ᱪᱤᱠᱟ ᱠᱟᱛᱮ, ᱚᱱᱠᱟ ᱫᱚ ᱵᱟᱹᱱᱩᱜᱼᱟ᱾ ᱥᱮᱨᱢᱟ ᱨᱮᱭᱟᱜ ᱠᱚ ᱢᱚᱱᱮ ᱠᱟᱛᱮ ᱛᱤᱦᱤᱧ ᱱᱚᱣᱟ ᱫᱷᱟᱹᱨᱛᱤ ᱨᱮ ᱚᱱᱠᱟ ᱠᱟᱹᱢᱤ ᱦᱩᱭᱩᱜ ᱛᱟᱞᱟᱝᱟ᱾ ᱱᱚᱣᱟ ᱟᱵᱚ ᱡᱤᱢᱟᱹ ᱠᱟᱹᱢᱤ ᱵᱚᱱ ᱧᱟᱢ ᱮᱫᱟ᱾ ᱱᱚᱣᱟ ᱡᱚᱛᱚ ᱠᱷᱚᱡ ᱢᱟᱨᱟᱝ ᱫᱟᱭᱤᱠ ᱠᱟᱹᱢᱤ ᱠᱟᱱᱟ᱾ ᱚᱱᱟ ᱤᱭᱟᱹᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱵᱤᱱᱟᱹ ᱵᱷᱟᱵᱽᱱᱟ ᱟᱨ ᱵᱤᱱᱟᱹ ᱦᱩᱫᱤᱥ ᱛᱩᱞᱩᱡ ᱦᱟᱱᱛᱮ ᱱᱟᱱᱛᱮ ᱵᱟᱝ ᱪᱤᱱᱛᱟᱹ ᱠᱟᱛᱮ ᱤᱥᱚᱨᱟᱜ, ᱯᱨᱚᱵᱷᱩ ᱡᱤᱥᱩ ᱢᱟᱹᱥᱤ ᱨᱮ ᱟᱵᱚᱣᱟᱜ ᱢᱚᱱᱮ ᱞᱟᱜᱟᱣ ᱦᱩᱭᱩᱜ ᱛᱟᱵᱚᱱᱟ᱾ ᱪᱮᱫᱟᱜ ᱛᱮ ᱢᱚᱦᱤᱢᱟ ᱦᱤᱞᱳᱜ, ᱪᱮᱫᱟᱜ ᱛᱮ ᱯᱨᱚᱵᱷᱩ ᱡᱤᱥᱩ ᱢᱟᱹᱥᱤ ᱦᱤᱡᱩᱜ ᱦᱤᱞᱳᱜ ᱟᱵᱚ ᱢᱚᱦᱤᱢᱟ ᱥᱟᱞᱟᱜ ᱢᱮᱛᱟᱜ ᱢᱮ, ᱴᱷᱚᱱᱚᱠ ᱥᱟᱞᱟᱜ ᱟᱵᱚ ᱡᱚᱛᱚ ᱠᱚᱣᱟᱜ ᱡᱤᱭᱚᱱ ᱫᱚ ᱥᱚᱫᱚᱨᱚᱜᱼᱟ᱾ ᱩᱱᱤ ᱨᱮᱵᱚᱱ ᱩᱠᱩ ᱟᱠᱟᱱᱟ, ᱩᱱᱤ ᱨᱮᱵᱚᱱ ᱢᱤᱞᱟᱹᱣ ᱟᱠᱟᱱᱟ ᱛᱮᱦᱮᱧ ᱟᱵᱚ ᱫᱚ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱮ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱱᱚᱣᱟ ᱵᱷᱤᱰᱤᱭᱳ ᱧᱮᱞ ᱠᱟᱛᱮ ᱟᱢᱟᱜ ᱡᱤᱭᱚᱱ ᱨᱮ ᱟᱢ ᱦᱚᱸᱢ ᱦᱩᱫᱤᱥ ᱠᱟᱜᱼᱟ ᱡᱮ ᱠᱤ ᱥᱮᱨᱢᱟ ᱨᱮᱭᱟᱜ ᱡᱤᱱᱤᱥ ᱤᱧ ᱦᱚᱸᱧ ᱥᱮᱸᱫᱽᱨᱟᱭᱟ ᱟᱨ ᱤᱧᱟᱹᱜ ᱡᱤᱭᱚᱱᱤᱧ ᱮᱢᱟᱣᱟᱭᱟ ᱯᱨᱚᱵᱷᱩ ᱡᱤᱥᱩ ᱢᱟᱹᱥᱤ, ᱛᱚᱵᱮ ᱛᱤᱦᱤᱧ ᱠᱷᱚᱡ ᱜᱮ ᱩᱱᱤ ᱨᱮ ᱡᱟᱢᱟᱲ ᱠᱟᱛᱮ ᱛᱟᱦᱮᱱ ᱢᱮ ᱟᱨ ᱤᱥᱥᱚᱨᱟᱜ ᱠᱟᱛᱷᱟ ᱠᱚᱨᱮ ᱫᱤᱱᱟᱹᱢ ᱫᱤᱱ ᱡᱟᱢᱟᱲᱚᱜ ᱢᱮ᱾ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱨᱚᱠᱚᱢᱟᱜ ᱵᱷᱤᱰᱤᱭᱳ ᱠᱚ ᱧᱮᱞ ᱨᱮ ᱟᱢᱮᱢ ᱛᱟᱦᱮᱱ ᱠᱟᱱᱟ, ᱟᱭᱢᱟ ᱨᱚᱠᱚᱢᱟᱜ ᱦᱩᱫᱤᱥ ᱠᱚᱨᱮ ᱟᱢᱮᱢ ᱛᱟᱦᱮᱱ ᱠᱟᱱᱟ, ᱟᱨ ᱟᱭᱢᱟ ᱨᱚᱠᱚᱢᱟᱜ ᱮᱢ ᱪᱤᱱᱛᱟᱹᱜ ᱠᱟᱱᱟ, ᱪᱤᱠᱟᱛᱮ ᱦᱟᱱᱟ ᱦᱩᱭᱩᱜ ᱛᱤᱧᱟᱹ, ᱪᱤᱠᱟᱛᱮ ᱱᱟᱣᱟ ᱦᱩᱭᱩᱜ ᱛᱤᱧᱟᱹ᱾ ᱛᱤᱦᱤᱧ ᱤᱥᱥᱚᱨᱟᱜ ᱠᱟᱛᱷᱟ ᱟᱢᱮᱢ ᱞᱟᱹᱭ ᱦᱚᱪᱚᱜ ᱠᱟᱱᱟ ᱡᱮ ᱠᱤ ᱥᱮᱨᱢᱟ ᱨᱮᱭᱟᱜ ᱠᱚ ᱢᱟ ᱢᱚᱱᱮᱣᱟᱜ ᱢᱮ, ᱛᱚᱵᱮ ᱟᱢᱟᱜ ᱡᱤᱭᱚᱱ ᱨᱮ ᱟᱭᱢᱟ ᱯᱷᱮᱨᱟᱣ ᱦᱤᱡᱩᱜᱼᱟ᱾ ᱪᱮᱫᱟᱜ ᱛᱮ ᱢᱤᱫ ᱫᱤᱱ ᱱᱚᱣᱟ ᱫᱷᱟᱹᱨᱛᱤ ᱯᱟᱥᱮᱡ ᱠᱷᱟᱹᱴᱤ ᱜᱮ ᱠᱷᱟᱹᱴᱤ ᱵᱟᱹᱜᱤᱭᱟᱜ ᱦᱩᱭᱩᱜᱼᱟ᱾ ᱚᱱᱟ ᱤᱭᱟᱹᱛᱮ ᱛᱤᱦᱤᱧ ᱫᱟᱹᱭᱤᱠ ᱠᱟᱹᱢᱤ ᱫᱚ ᱠᱟᱱᱟ ᱯᱨᱚᱵᱷᱩ ᱡᱤᱥᱩ ᱢᱟᱹᱥᱤᱣᱟᱜ, ᱢᱮᱛᱟᱜ ᱢᱮ, ᱥᱮᱨᱢᱟ ᱨᱮᱭᱟᱜ ᱡᱤᱱᱤᱥ ᱨᱮ ᱚᱸᱰᱮ ᱩᱱᱤᱭᱟᱜ ᱢᱚᱦᱤᱢᱟ ᱦᱩᱭᱩᱜ ᱠᱟᱱ, ᱚᱱᱟ ᱧᱟᱢ ᱞᱟᱹᱜᱤᱫ ᱛᱤᱦᱤᱧ ᱞᱟᱝ ᱢᱚᱱᱮᱭᱟ᱾ ᱫᱮᱞᱟ ᱤᱥᱥᱚᱨᱟᱜ ᱠᱟᱛᱷᱟ ᱵᱚᱱ ᱟᱸᱡᱚᱢ ᱠᱟᱜ ᱞᱟᱹᱜᱤᱫ ᱥᱮ ᱟᱵᱚᱣᱟᱜ ᱡᱤᱭᱚᱱ ᱵᱚᱱ ᱡᱤᱢᱟᱹᱭᱟ, ᱫᱮᱞᱟ ᱠᱚᱭ ᱡᱚᱝ ᱵᱚᱱ᱾ ᱟᱢᱟᱜ ᱢᱮᱫ ᱠᱤᱱ ᱡᱟᱹᱯᱩᱫ ᱠᱟᱛᱮ ᱫᱮᱞᱟ ᱤᱥᱥᱚᱨ ᱴᱷᱮᱡ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱚᱛ ᱥᱮᱨᱢᱟ ᱨᱮᱱ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱟᱢ ᱞᱮ ᱥᱟᱨᱦᱟᱣ ᱢᱮ ᱠᱟᱱᱟ᱾ ᱟᱢᱟᱜ ᱠᱟᱛᱷᱟ ᱠᱚ ᱛᱤᱦᱤᱧ ᱞᱮ ᱟᱸᱡᱚᱢ ᱠᱟᱜᱼᱟ᱾ ᱥᱟᱹᱨᱤᱜᱮ ᱥᱮᱨᱢᱟ ᱨᱮᱭᱟᱜ ᱡᱤᱱᱤᱥ ᱫᱚ ᱯᱨᱚᱵᱷᱩ ᱡᱤᱥᱩ ᱢᱟᱹᱥᱤ ᱟᱢ ᱠᱟᱱ ᱜᱮᱭᱟᱢ᱾ ᱚᱸᱰᱮ ᱫᱚ ᱦᱟᱞᱮᱞᱩᱭᱟ ᱢᱮᱱ ᱠᱟᱛᱮ ᱫᱩᱛ ᱠᱚ ᱟᱢ ᱠᱚ ᱥᱟᱨᱦᱟᱣ ᱢᱮ ᱠᱟᱱᱟ᱾ ᱢᱤᱫ ᱨᱚᱠᱚᱢ ᱟᱢᱟᱜ ᱢᱚᱦᱤᱢᱟ ᱦᱩᱭᱩᱜ ᱠᱟᱱᱟ᱾ ᱛᱤᱦᱤᱧ ᱟᱞᱮ ᱟᱢᱟᱜ ᱠᱟᱛᱷᱟ ᱠᱚ ᱦᱚᱛᱮ ᱛᱮᱢ ᱞᱟᱹᱭ ᱞᱮ ᱠᱟᱱᱟ᱾ ᱟᱞᱮ ᱦᱚᱸ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱞᱟᱹᱜᱤᱫ ᱞᱮ ᱦᱩᱫᱤᱥ, ᱟᱢ ᱞᱮ ᱦᱩᱫᱤᱥ ᱧᱟᱢ ᱢᱮ, ᱟᱢ ᱜᱮ ᱢᱚᱱ ᱚᱱᱛᱚᱨ ᱨᱮᱞᱮ ᱫᱚᱦᱚᱭ ᱢᱮ᱾ ᱱᱚᱝᱠᱟ ᱤᱥᱥᱚᱨ, ᱮ ᱯᱨᱚᱵᱷᱩ ᱡᱤᱥᱩ ᱢᱟᱹᱥᱤ, ᱟᱢᱟᱜ ᱠᱟᱛᱷᱟ ᱠᱷᱚᱡ ᱛᱤᱦᱤᱧ ᱟᱢᱮᱢ ᱞᱟᱹᱭ ᱞᱮ ᱠᱟᱱᱟ᱾ ᱚᱱᱟ ᱤᱭᱟᱹᱛᱮ ᱫᱤᱥᱟᱹ ᱨᱮᱭᱟᱜ ᱫᱟᱲᱮ ᱠᱚ, ᱚᱱᱟ ᱤᱭᱟᱹᱛᱮ ᱚᱱᱟ ᱦᱚᱨ ᱨᱮ ᱪᱟᱞᱟᱜ ᱨᱮᱭᱟᱜ ᱫᱟᱲᱮ ᱠᱚ, ᱟᱢ ᱧᱟᱢ ᱢᱮ ᱨᱮᱭᱟᱜ ᱫᱟᱲᱮ ᱠᱚ ᱮᱢᱟᱣ ᱞᱮᱢ᱾ ᱥᱚᱱᱚᱛ ᱤᱥᱥᱚᱨ ᱵᱟᱵᱟ, ᱟᱢ ᱜᱮ ᱜᱚᱲᱚ ᱟᱨ ᱵᱷᱚᱨ ᱞᱮᱢ᱾ ᱱᱩᱭ ᱵᱚᱭᱦᱟ, ᱱᱩᱭ ᱢᱤᱥᱨᱟ ᱦᱚᱸᱭ ᱧᱮᱞᱮᱫ ᱠᱟᱱ ᱱᱚᱣᱟ ᱵᱷᱤᱰᱤᱭᱳ, ᱱᱩᱭ ᱟᱹᱠᱤᱞ ᱟᱨ ᱵᱩᱫᱽᱫᱷᱤ ᱟᱨ ᱜᱮᱭᱟᱱ ᱮᱢᱟᱭ ᱢᱮ᱾ ᱱᱩᱭᱟᱜ ᱡᱤᱭᱚᱱ ᱨᱮ ᱟᱭᱢᱟ ᱨᱚᱠᱚᱢᱟᱜ ᱪᱤᱱᱛᱟᱹ ᱟᱨ ᱵᱷᱟᱵᱽᱱᱟ ᱠᱚᱛᱮ ᱱᱩᱭᱮ ᱛᱮᱱ ᱠᱟᱱᱟᱭ, ᱛᱚᱞ ᱠᱟᱱᱟᱭ᱾ ᱥᱤᱧ ᱧᱤᱫᱟᱹᱭ ᱦᱩᱫᱤᱥ ᱫᱟ, ᱪᱤᱠᱟᱛᱮ ᱱᱚᱣᱟ ᱢᱩᱥᱠᱤᱞ ᱠᱷᱚᱱ ᱤᱧ ᱩᱰᱩᱝᱚᱜᱼᱟ? ᱟᱢ ᱜᱮ ᱜᱚᱲᱚᱣᱟᱭ ᱢᱮ, ᱟᱢ ᱜᱮ ᱵᱷᱚᱨᱟᱭ ᱢᱮ᱾ ᱱᱩᱭ ᱟᱭᱟᱜ ᱵᱮᱠᱛᱤᱜᱚᱛ ᱡᱤᱭᱚᱱ ᱨᱮ ᱱᱚᱜᱼᱚ ᱱᱚᱣᱟ ᱢᱩᱥᱠᱤᱞ ᱢᱮᱱᱟᱜ ᱛᱟᱭᱟ, ᱱᱚᱜᱼᱚ ᱱᱚᱣᱟ ᱢᱩᱥᱠᱤᱞ ᱤᱭᱟᱹᱛᱮ ᱛᱤᱦᱤᱧ ᱱᱩᱭ ᱵᱟᱭ ᱩᱰᱩᱝ ᱫᱟᱲᱮᱭᱟᱜ ᱠᱟᱱᱟ᱾ ᱟᱨ ᱥᱚᱯᱷᱚᱞᱛᱟ, ᱢᱮᱛᱟᱜ ᱢᱮ, ᱥᱚᱯᱷᱚᱞᱛᱟ ᱨᱮᱭᱟᱜ ᱪᱚᱴ ᱪᱩᱲᱟᱹ ᱨᱮ ᱨᱟᱠᱟᱵᱚᱜ ᱥᱟᱱᱟᱭᱮᱫᱮ ᱠᱟᱱᱟ᱾ ᱯᱨᱚᱵᱷᱩ ᱡᱤᱥᱩ ᱢᱟᱹᱥᱤ, ᱟᱢ ᱜᱮ ᱱᱩᱭᱟᱜ ᱡᱤᱭᱚᱱ ᱨᱮ ᱦᱩᱭᱩᱜ ᱢᱮ ᱟᱨ ᱜᱚᱲᱚᱣᱟᱭ ᱢᱮ, ᱵᱷᱚᱨᱟᱭ ᱢᱮ᱾ ᱟᱢᱟᱜ ᱫᱟᱭᱟ ᱥᱤᱧ ᱧᱤᱫᱟᱹ ᱡᱮᱢᱚᱱ ᱱᱩᱭ ᱛᱩᱞᱩᱡ ᱛᱟᱦᱮᱱ, ᱱᱩᱭᱟᱜ ᱜᱷᱟᱨᱚᱸᱡᱽ ᱨᱮᱭᱟᱜ ᱢᱤᱢᱤᱫ ᱠᱟᱹᱢᱤ ᱨᱮ ᱫᱟᱭᱟᱜ ᱢᱮ᱾ ᱱᱩᱭ ᱡᱤᱭᱚᱱ ᱨᱮ ᱱᱚᱣᱟ ᱧᱟᱢ ᱥᱟᱱᱟᱭᱮᱫᱮ ᱠᱟᱱ, ᱚᱠᱟᱴᱟᱜ ᱧᱟᱢ ᱥᱟᱱᱟᱭᱮᱫᱮ ᱠᱟᱱ, ᱚᱱᱟ ᱯᱨᱚᱵᱷᱩ ᱢᱤᱫᱴᱮᱱ ᱵᱩᱜᱤᱭᱟᱜ ᱢᱮᱱ ᱠᱟᱛᱮ ᱡᱮᱢᱚᱱᱮ ᱧᱟᱢ ᱛᱮ ᱢᱚᱦᱤᱢᱟ ᱦᱩᱭᱩᱜ ᱛᱟᱢ᱾ ᱟᱢ ᱜᱮ ᱜᱚᱲᱚ ᱟᱨ ᱵᱷᱚᱨᱟᱭ ᱢᱮ᱾ ᱱᱚᱣᱟ ᱵᱷᱤᱰᱤᱭᱳ ᱧᱮᱧᱮᱞ ᱠᱚ ᱢᱤᱢᱤᱫ ᱵᱚᱭᱦᱟ ᱢᱤᱥᱨᱟ, ᱚᱠᱚᱭ ᱫᱚ ᱱᱤᱛᱚᱜ ᱱᱤᱛ ᱵᱷᱤᱰᱤᱭᱳ ᱠᱚ ᱧᱮᱞᱮᱫ ᱠᱟᱱ, ᱡᱩᱫᱟᱹ ᱡᱩᱫᱟᱹ ᱨᱟᱡᱽ ᱠᱷᱚᱡ, ᱡᱩᱫᱟᱹ ᱡᱩᱫᱟᱹ ᱫᱤᱥᱚᱢ ᱠᱷᱚᱡ, ᱜᱚᱲᱚ ᱟᱨ ᱵᱷᱚᱨ ᱠᱚᱢᱮ᱾ ᱟᱢ ᱜᱚᱲᱚᱣᱟᱭ ᱢᱮ, ᱱᱩᱭ ᱫᱟᱭᱟᱣᱟᱭ ᱢᱮ᱾ ᱟᱞᱮ ᱡᱚᱛᱚ ᱠᱚ ᱟᱢ ᱴᱷᱮᱱ ᱞᱮ ᱡᱤᱢᱟᱹᱜ ᱠᱟᱱᱟ᱾ ᱟᱢᱟᱜ ᱜᱮ ᱥᱟᱨᱦᱟᱣ ᱟᱨ ᱢᱚᱦᱤᱢᱟ ᱦᱩᱭᱩᱜ ᱛᱟᱢ᱾ ᱱᱚᱣᱟ ᱠᱚᱭ ᱡᱚᱝ ᱮᱢ ᱟᱸᱡᱚᱢ ᱠᱟᱜ ᱤᱭᱟᱹᱛᱮ ᱟᱹᱰᱤ ᱟᱹᱰᱤ ᱥᱟᱨᱦᱟᱣ ᱟᱨ ᱢᱚᱦᱤᱢᱟ ᱦᱩᱭᱩᱜ ᱛᱟᱢ᱾ ᱠᱚᱭ ᱠᱮᱫ ᱢᱮᱭᱟ ᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱫᱚᱦᱚ ᱠᱟᱢ, ᱡᱮᱢᱚᱱ ᱡᱟᱣ ᱦᱤᱞᱳᱜ ᱵᱷᱤᱰᱤᱭᱳ ᱠᱚ ᱟᱢᱮᱢ ᱧᱟᱢ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱞᱮ ᱥᱤᱧ ᱧᱤᱫᱟᱹ ᱟᱯᱮ ᱢᱤᱢᱤᱫ ᱠᱚ ᱞᱟᱹᱜᱤᱫ ᱞᱮ ᱠᱚᱭ ᱡᱚᱝ ᱫᱟ᱾ ᱱᱚᱜᱼᱚᱭ ᱪᱚᱴ ᱨᱮ ᱧᱮᱞᱚᱜ ᱠᱟᱱ ᱱᱚᱣᱟ ᱱᱚᱢᱵᱚᱨ ᱛᱮ ᱟᱢ ᱦᱚᱸᱢ ᱥᱚᱢᱯᱚᱨᱠ ᱫᱟᱲᱮᱭᱟᱜᱼᱟ ᱟᱨ ᱟᱢᱟᱜ ᱜᱩᱦᱟ ᱥᱮ ᱟᱢᱟᱜ ᱢᱩᱥᱠᱤᱞᱟᱜ ᱠᱚ ᱞᱟᱹᱭ ᱠᱟᱛᱮ ᱱᱚᱣᱟ ᱴᱤᱢ ᱨᱮ ᱟᱢᱟᱜ ᱧᱩᱛᱩᱢᱮᱢ ᱚᱞ ᱦᱚᱪᱚ ᱫᱟᱲᱮᱭᱟᱜᱼᱟ, ᱡᱮᱢᱚᱱ ᱫᱤᱱᱟᱹᱢ ᱟᱢ ᱞᱟᱹᱜᱤᱫ ᱠᱚᱭ ᱡᱚᱝ ᱦᱩᱭᱩᱜ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ, ᱚᱠᱟ ᱫᱚ ᱤᱥᱥᱚᱨᱟᱜ ᱠᱟᱛᱷᱟ ᱛᱟᱦᱮᱱᱟ, ᱤᱥᱥᱚᱨᱟᱜ ᱢᱚᱦᱤᱢᱟ ᱞᱟᱹᱜᱤᱫ ᱵᱚᱱ ᱜᱟᱞᱢᱟᱨᱟᱜᱼᱟ, ᱥᱮᱨᱢᱟ ᱨᱮᱭᱟᱜ ᱠᱚᱵᱚᱱ ᱜᱟᱞᱢᱟᱨᱟᱜᱼᱟ, ᱥᱣᱚᱨᱜᱤᱭᱚ ᱡᱤᱱᱤᱥ ᱨᱮᱭᱟᱜ, ᱥᱣᱚᱨᱜᱤᱭᱚ ᱢᱚᱦᱤᱢᱟ, ᱚᱠᱟ ᱫᱚ ᱢᱟᱱᱣᱟ ᱡᱤᱭᱚᱱ ᱛᱩᱞᱩᱡ ᱡᱚᱲᱟᱣ ᱢᱮᱱᱟᱜ, ᱚᱱᱟ ᱵᱟᱵᱚᱛ ᱨᱮᱵᱚᱱ ᱜᱟᱞᱢᱟᱨᱟᱜᱼᱟ᱾ ᱟᱨ ᱢᱤᱫᱴᱤᱡ ᱵᱷᱤᱰᱤᱭᱳ ᱨᱮᱧ ᱦᱤᱡᱩᱜᱼᱟ᱾ ᱩᱱ ᱦᱟᱹᱵᱤᱡ ᱢᱟ ᱠᱚᱭ ᱡᱚᱝ ᱨᱮ ᱡᱚᱢᱟᱲ ᱠᱟᱱ ᱛᱟᱦᱮᱱ ᱯᱮ᱾ ᱱᱚᱣᱟ ᱜᱮ ᱟᱸᱥ ᱠᱟᱛᱮ ᱡᱮ ᱠᱤ ᱯᱨᱚᱵᱷᱩ ᱡᱤᱥᱩ ᱢᱟᱹᱥᱤ ᱫᱚ ᱠᱷᱟᱹᱴᱤ ᱜᱮᱭ ᱤᱫᱤ ᱵᱚᱱᱟ ᱟᱵᱚ᱾ ᱤᱧ ᱟᱨ ᱤᱧᱟᱹᱜ ᱴᱤᱢ ᱥᱮᱡ ᱠᱷᱚᱡ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱪᱮᱱᱮᱞ ᱨᱮᱭᱟᱜ ᱵᱷᱤᱰᱤᱭᱳ ᱠᱚ ᱧᱮᱞ ᱠᱟᱛᱮ ᱤᱥᱥᱚᱨ ᱯᱮ ᱥᱟᱨᱦᱟᱣ ᱫᱮ ᱠᱟᱱ, ᱥᱟᱶᱛᱮ ᱩᱱᱤᱭᱟᱜ ᱠᱟᱛᱷᱟ ᱞᱮᱠᱟ ᱛᱮᱯᱮ ᱪᱟᱞᱟᱜ ᱠᱟᱱ ᱟᱨ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ ᱞᱟᱹᱜᱤᱫ ᱤᱧ ᱥᱮᱡ ᱠᱷᱚᱡ ᱟᱨ ᱤᱧᱟᱹᱜ ᱴᱤᱢ ᱥᱮᱡ ᱠᱷᱚᱡ ᱟᱹᱰᱤ ᱟᱹᱰᱤ ᱥᱟᱨᱦᱟᱣ᱾